ᱜᱟᱛᱮ, ᱫᱩᱞᱟᱹᱲ ᱢᱤᱭᱟᱹᱧ ᱜᱟᱛᱮ, ᱨᱳᱢᱟᱱᱴᱤᱠ᱾ ᱛᱚ ᱱᱤᱭᱟᱹ ᱵᱚᱴ ᱨᱮ ᱡᱟᱦᱟᱸᱭ ᱦᱤᱨᱳ ᱞᱮᱠᱟᱛᱮ ᱢᱮᱱᱟᱜ ᱠᱤᱱᱟ ᱨᱟᱠᱮᱥ ᱦᱟᱸᱥᱫᱟ ᱟᱨ ᱟᱱᱩ ᱦᱮᱢᱵᱨᱚᱢ᱾ ᱥᱳ ᱱᱤᱭᱟᱹ ᱵᱚᱴ ᱨᱮ ᱡᱟᱦᱟᱸᱭ ᱥᱮᱨᱮᱧ ᱠᱮᱫ ᱛᱟᱵᱚᱱᱟ ᱯᱨᱚᱵᱷᱩ ᱢᱟᱨᱥᱟᱞ ᱢᱩᱨᱢᱩ ᱟᱨ ᱜᱩᱰᱤ ᱫᱤ, ᱱᱩᱠᱤᱱ ᱵᱟᱱᱟ ᱦᱚᱲ ᱠᱤᱱ ᱥᱮᱨᱮᱧ ᱠᱮᱫᱟ ᱨᱳᱢᱟᱱᱴᱤᱠ ᱜᱮ, ᱳᱠᱮ᱾ ᱛᱚ ᱜᱟᱛᱮ ᱠᱚ, ᱱᱤᱭᱟᱹ ᱵᱚᱴ ᱨᱮ ᱡᱟᱦᱟᱸᱭ ᱞᱤᱨᱤᱠᱥ ᱮᱱᱰ ᱥᱮᱨᱮᱧ ᱚᱞ ᱠᱟᱫᱟ ᱩᱱᱤ ᱫᱚ ᱯᱨᱚᱵᱷᱩ ᱢᱟᱨᱥᱟᱞ ᱢᱩᱨᱢᱩ ᱜᱮ, ᱟᱨ ᱢᱤᱭᱩᱡᱤᱠ ᱠᱮᱫ ᱛᱟᱵᱚᱱᱟ CS brothers, okay. ᱜᱟᱛᱮ ᱠᱚ, ᱡᱟᱦᱟᱸᱭ ᱠᱮᱢᱮᱨᱟ ᱠᱟᱫᱟ ᱩᱱᱤ ᱠᱟᱱ ᱛᱟᱵᱚᱱᱟ ᱡᱤᱛᱮᱱᱫᱟᱨ ᱥᱚᱨᱮᱱ, ᱟᱨ ᱮᱰᱤᱴ ᱠᱟᱫ ᱛᱟᱵᱚᱱᱟ ᱩᱱᱤ ᱠᱟᱱ ᱛᱟᱵᱚᱱᱟ ᱥᱚᱱᱛᱳᱥ ᱴᱩᱰᱩ, ᱟᱨ ᱰᱟᱭᱨᱮᱠᱴᱚᱨ ᱦᱚᱸ ᱥᱚᱱᱛᱳᱥ ᱴᱩᱰᱩ ᱜᱮ, ᱳᱠᱮ᱾ ᱛᱚ ᱱᱤᱭᱟᱹ ᱨᱮᱱᱟᱜ ᱡᱮ ᱯᱚᱭᱥᱟ ᱠᱷᱚᱨᱪᱟ ᱟᱠᱟᱱᱟ ᱩᱱᱤ ᱠᱟᱱ ᱛᱟᱵᱚᱱᱟ ᱨᱤᱭᱟᱱᱟᱥᱟ ᱴᱩᱰᱩ, ᱟᱨ ᱯᱳᱥᱴᱟᱨ ᱠᱚ ᱰᱤᱡᱟᱭᱤᱱ ᱟᱠᱟᱫ ᱛᱟᱵᱚᱱᱟ ᱴᱩᱰᱩᱥ ᱠᱨᱤᱭᱮᱥᱚᱱ, ᱟᱨ ᱢᱤᱭᱩᱡᱤᱠ ᱦᱚᱸ ᱥᱟᱵ ᱥᱟᱯᱲᱟᱣ ᱟᱠᱟᱫ ᱛᱟᱵᱚᱱᱟ ᱴᱩᱰᱩᱥ ᱠᱨᱤᱭᱮᱥᱚᱱ ᱥᱴᱩᱰᱤᱭᱳ ᱠᱷᱚᱱ ᱜᱮ᱾ ᱥᱳ ᱱᱤᱭᱟᱹ ᱨᱮᱱᱟᱜ ᱯᱷᱩᱞ ᱵᱷᱤᱰᱤᱭᱳ ᱧᱮᱞ ᱥᱮᱫ ᱯᱮ ᱛᱚ ᱦᱚᱸᱜᱼᱚᱭ ᱱᱤᱭᱟᱹ ᱪᱮᱱᱮᱞ ᱛᱮ ᱪᱮᱱᱮᱞ ᱥᱟᱵᱥᱠᱨᱟᱭᱤᱵ ᱛᱮ ᱵᱤᱞᱠᱩᱞ ᱯᱷᱨᱤ ᱵᱷᱤᱰᱤᱭᱳ ᱯᱮ ᱧᱮᱞ ᱠᱚ ᱯᱚᱭᱥᱟ ᱵᱟᱝ, ᱳᱠᱮ᱾